ᱮᱥᱤᱭᱟ ᱠᱟᱯ 2022 ᱨᱮᱱᱟᱜ ᱥᱩᱯᱟᱨ 4 ᱨᱮᱱᱟᱜ ᱮᱠᱫᱚᱢ ᱢᱩᱪᱟᱹᱫ ᱢᱮᱪ ᱨᱮ ᱯᱟᱠᱤᱥᱛᱟᱱ ᱟᱨ ᱥᱨᱤᱞᱚᱝᱠᱟ ᱠᱤᱱ ᱛᱩᱯᱩᱫ ᱧᱟᱯᱟᱢ ᱞᱮᱱᱟ ᱫᱩᱵᱟᱭ ᱤᱱᱴᱟᱨᱱᱮᱥᱱᱟᱞ ᱠᱨᱤᱠᱮᱴ ᱥᱴᱮᱰᱤᱭᱟᱢ ᱨᱮ, ᱡᱟᱦᱟᱸ ᱨᱮ ᱥᱨᱤᱞᱚᱝᱠᱟ 5 ᱩᱭᱠᱮᱴ ᱛᱮ ᱯᱟᱠᱤᱥᱛᱟᱱ ᱦᱟᱨᱟᱣ ᱠᱟᱛᱮ ᱴᱚᱯ ᱴᱮᱵᱤᱞ ᱟᱠᱟᱱᱟᱭ, ᱢᱮᱱᱫᱚ ᱯᱚᱭᱮᱱᱴ ᱴᱮᱵᱤᱞ ᱨᱮᱱᱟᱜ ᱥᱚᱨᱮᱥ ᱴᱷᱟᱶ ᱦᱟᱢᱮᱴ ᱟᱠᱟᱫᱟᱭ ᱟᱨ ᱯᱷᱟᱭᱱᱟᱞ ᱨᱮ ᱯᱷᱮᱵᱟᱨᱤᱴ ᱫᱚᱞ ᱞᱮᱠᱟᱛᱮ ᱮᱱᱴᱨᱤᱭᱟ᱾ ᱮᱥᱤᱭᱟ ᱠᱟᱯ 2022 ᱨᱮᱱᱟᱜ ᱥᱩᱯᱟᱨ 4 ᱨᱮᱭᱟᱜ ᱢᱩᱪᱟᱹᱫ ᱢᱮᱪ ᱨᱮ ᱯᱟᱠᱤᱥᱛᱟᱱ ᱥᱟᱞᱟᱜ ᱥᱨᱤᱞᱚᱝᱠᱟ ᱛᱩᱯᱩᱫ ᱧᱟᱯᱟᱢ ᱞᱮᱱᱟ ᱠᱤᱱ ᱫᱩᱵᱟᱭ ᱤᱱᱴᱟᱨᱱᱮᱥᱱᱟᱞ ᱠᱨᱤᱠᱮᱴ ᱥᱴᱮᱰᱤᱭᱟᱢ ᱨᱮ᱾ ᱱᱚᱣᱟ ᱢᱮᱪ ᱨᱮ ᱥᱨᱤᱞᱚᱝᱠᱟ ᱨᱮᱱ ᱠᱮᱯᱴᱮᱱ ᱫᱟᱥᱟᱱ ᱥᱟᱱᱟᱠᱟ ᱴᱚᱥ ᱡᱤᱛᱟᱹᱣ ᱠᱟᱛᱮ ᱯᱩᱭᱞᱩ ᱵᱚᱞᱤᱝ ᱨᱮᱭᱟᱜ ᱮ ᱴᱷᱟᱹᱣᱠᱟᱹ ᱜᱚᱴᱟ ᱠᱮᱜᱼᱟ᱾ ᱤᱱᱟᱹ ᱛᱟᱭᱚᱢ ᱯᱩᱭᱞᱩ ᱵᱮᱴᱤᱝ ᱞᱟᱹᱜᱤᱫ ᱛᱮ ᱟᱬᱜᱚᱭᱮᱱᱟ ᱠᱚ ᱯᱟᱠᱤᱥᱛᱟᱱ ᱨᱮᱱ ᱴᱤᱢ᱾ ᱢᱮᱪ ᱪᱟᱞᱟᱜ ᱛᱩᱞᱩᱡ ᱛᱮ ᱡᱟᱦᱟᱸ ᱞᱮᱠᱟ ᱧᱮᱞ ᱧᱟᱢ ᱠᱟᱱ ᱛᱟᱦᱮᱱᱟ ᱡᱮ ᱥᱨᱤᱞᱚᱝᱠᱟ ᱨᱮᱱ ᱡᱟᱦᱟᱸ ᱛᱤᱱᱟᱹᱜ ᱜᱮ ᱵᱚᱞᱟᱨ ᱢᱮᱱᱟᱜ ᱟᱠᱟᱫ ᱠᱚᱣᱟ, ᱩᱱᱠᱩ ᱠᱚᱣᱟᱜ ᱦᱟᱹᱵᱤ ᱧᱮᱞ ᱧᱟᱢ ᱮᱱᱟ ᱯᱟᱠᱤᱥᱛᱟᱱ ᱴᱤᱢ ᱪᱮᱛᱟᱱ ᱨᱮ, ᱡᱟᱦᱟᱸ ᱨᱮ ᱯᱟᱠᱤᱥᱛᱟᱱ 20 ᱳᱵᱷᱟᱨ ᱨᱮ 121 ᱨᱟᱱ ᱵᱮᱱᱟᱣ ᱟᱠᱟᱫ ᱛᱟᱦᱮᱱᱟ ᱠᱚ ᱟᱨ ᱠᱚ ᱚᱞ ᱟᱣᱩᱴ ᱠᱟᱱ ᱛᱟᱦᱮᱱᱟ᱾ ᱱᱚᱣᱟ ᱢᱩᱫᱽᱨᱮ ᱥᱨᱤᱞᱚᱝᱠᱟ 5 ᱣᱤᱠᱮᱴ ᱟᱣᱩᱴ ᱦᱚᱪᱚ ᱠᱟᱛᱮ ᱱᱚᱣᱟ ᱢᱮᱪ ᱮ ᱡᱤᱛᱠᱟᱹᱨ ᱟᱠᱟᱱᱟ᱾ ᱥᱨᱤᱞᱚᱝᱠᱟ ᱡᱚᱠᱷᱚᱱ ᱵᱮᱴᱤᱝ ᱞᱟᱹᱜᱤᱫ ᱛᱮᱠᱚ ᱟᱬᱜᱚᱭᱮᱱᱟ ᱰᱟᱹᱦᱤ ᱨᱮ, ᱩᱱ ᱚᱠᱛᱚ ᱥᱨᱤᱞᱚᱝᱠᱟ ᱨᱮᱱ ᱯᱩᱭᱞᱩ ᱣᱤᱠᱮᱴ ᱠᱩᱥᱚᱞ ᱢᱮᱱᱰᱤᱥ ᱟᱣᱩᱴ ᱮᱱᱟᱭ, ᱡᱟᱦᱟᱸᱭ ᱫᱚ ᱜᱳᱞ ᱰᱟᱠ ᱨᱮ ᱢᱚᱦᱚᱢᱢᱚᱫ ᱦᱟᱥᱱᱟᱱ ᱠᱮᱪ ᱟᱣᱩᱴ ᱠᱮᱫᱮᱭᱟᱭ᱾ ᱥᱨᱤᱞᱚᱝᱠᱟ ᱴᱤᱢ ᱨᱮᱱ ᱫᱚᱥᱟᱨ ᱵᱮᱴᱥᱢᱮᱱ ᱮ ᱟᱣᱩᱴ ᱞᱮᱱᱟᱭ ᱜᱩᱱᱟᱴᱤᱞᱟᱠᱟ, ᱡᱟᱦᱟᱸᱭ ᱫᱚ ᱯᱩᱱᱭᱟ ᱵᱚᱞ ᱯᱷᱮᱥ ᱠᱟᱛᱮ ᱰᱟᱠ ᱨᱮ ᱟᱣᱩᱴ ᱮᱱᱟᱭ, ᱡᱟᱦᱟᱸ ᱨᱮ ᱦᱟᱨᱤᱥ ᱨᱩᱯ ᱟᱡᱟᱜ ᱵᱚᱞ ᱠᱟᱛᱮ ᱠᱮᱪ ᱮ ᱨᱟᱠᱟᱵ ᱠᱮᱫᱮᱭᱟᱭ ᱨᱤᱡᱣᱟᱱ ᱟᱜ ᱛᱤ ᱨᱮ᱾ ᱥᱨᱤᱞᱚᱝᱠᱟ ᱨᱮᱱ ᱫᱷᱚᱱᱚᱱᱡᱚᱭ ᱰᱤ ᱥᱤᱞᱣᱟ 12 ᱵᱚᱞ ᱨᱮ ᱮᱱᱮᱡ ᱠᱟᱛᱮ 9 ᱨᱟᱱ ᱮ ᱵᱮᱱᱟᱣ ᱠᱮᱫᱟᱭ ᱟᱨ ᱤᱱᱟᱹ ᱛᱟᱭᱚᱢ ᱵᱟᱵᱚᱨ ᱟᱡᱚᱢᱟᱜ ᱛᱤ ᱨᱮ ᱢᱤᱫᱴᱟᱝ ᱥᱚᱴ ᱮ ᱮᱢᱟᱫᱮᱭᱟ, ᱡᱟᱦᱟᱸ ᱠᱮᱪ ᱠᱷᱟᱹᱛᱤᱨ ᱛᱮ ᱩᱱᱤ ᱟᱣᱩᱴ ᱟᱠᱟᱱᱟᱭ ᱟᱨ ᱱᱚᱣᱟ ᱣᱤᱠᱮᱴ ᱫᱚ ᱦᱟᱨᱤᱥ ᱨᱟᱣᱩᱯ ᱮ ᱦᱟᱛᱟᱣ ᱞᱮᱫᱟᱭ᱾ ᱯᱟᱠᱤᱥᱛᱟᱱ ᱡᱚᱠᱷᱚᱱ ᱵᱮᱴᱤᱝ ᱞᱟᱹᱜᱤᱫ ᱠᱚ ᱟᱬᱜᱚ ᱟᱠᱟᱱ ᱛᱟᱦᱮᱱᱟ, ᱩᱱ ᱚᱠᱛᱚ ᱵᱟᱵᱚᱨ ᱟᱡᱚᱢ 30 ᱨᱟᱱ ᱮ ᱵᱮᱱᱟᱣ ᱟᱠᱟᱫ ᱛᱟᱦᱮᱱᱟᱭ᱾ ᱚᱱᱠᱟᱜᱮ ᱱᱤᱭᱟᱹ ᱫᱷᱟᱣ ᱨᱮᱭᱟᱜ ᱢᱮᱪ ᱨᱮ ᱯᱟᱠᱤᱥᱛᱟᱱᱟᱜ ᱯᱟᱨᱯᱷᱚᱨᱢᱮᱱᱥ ᱱᱟᱯᱟᱭ ᱵᱟᱝ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱯᱟᱠᱤᱥᱛᱟᱱ ᱱᱚᱣᱟ ᱢᱮᱪ ᱠᱚ ᱦᱟᱨᱟᱣ ᱮᱱᱟ᱾